ᱟᱵᱚ ᱛᱮᱦᱮᱧ ᱫᱚᱵᱚᱱ ᱧᱮᱞᱟ, ᱟᱵᱚᱣᱟᱜ ᱠᱤᱪᱷᱩᱜᱟᱱ ᱯᱚᱭᱥᱟ ᱵᱮᱝᱠ ᱨᱮ ᱢᱮᱱᱟᱜᱼᱟ ᱟᱨ ᱚᱱᱟ ᱯᱚᱭᱥᱟ ᱠᱤᱪᱷᱩ ᱫᱤᱱ ᱛᱟᱭᱚᱢ ᱠᱷᱟᱱ ᱜᱮ ᱠᱟᱹᱢᱤ ᱨᱮᱵᱚᱱ ᱞᱟᱜᱟᱣᱟ᱾ ᱢᱮᱱᱫᱚ ᱛᱮᱦᱮᱧ ᱠᱷᱚᱱᱟᱜ ᱚᱱᱟ ᱠᱟᱹᱢᱤ ᱫᱤᱱ ᱢᱟᱲᱟᱝ ᱨᱮ ᱚᱱᱟ ᱯᱚᱭᱥᱟ ᱱᱟᱯᱟᱭ ᱥᱟᱺᱦᱤᱡ ᱵᱮᱵᱚᱦᱟᱨ ᱠᱟᱛᱮ ᱯᱚᱭᱥᱟ ᱦᱟᱨᱟ ᱦᱚᱪᱚ ᱫᱟᱲᱮᱭᱟᱜᱼᱟ ᱵᱚᱱ ᱪᱤᱠᱟᱹᱛᱮ? ᱡᱟᱦᱟᱸ ᱥᱤᱥᱴᱮᱢ ᱛᱮ ᱚᱱᱟ ᱯᱚᱭᱥᱟ ᱦᱟᱨᱟᱜᱼᱟ ᱥᱮ ᱡᱟᱹᱥᱛᱤᱜᱼᱟ, ᱚᱱᱟᱜᱮ ᱠᱟᱹᱴᱤᱡ ᱵᱚᱱ ᱵᱩᱡᱟ᱾ ᱚᱱᱟ ᱵᱟᱠᱷᱨᱟ ᱜᱮ ᱛᱮᱦᱮᱧ ᱦᱚᱸᱵᱚᱱ ᱜᱟᱞᱚᱪᱟ᱾ ᱢᱟ ᱛᱟᱦᱚᱞᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱟᱜ ᱟᱞᱮ ᱢᱩᱪᱟᱹᱫ ᱫᱷᱟᱹᱨᱤᱡ ᱯᱮ ᱧᱮᱞ ᱞᱮᱠᱷᱟᱱ ᱠᱟᱹᱴᱤᱡ ᱨᱮᱦᱚᱸ ᱠᱟᱹᱣᱰᱤ ᱟᱹᱨᱤ ᱨᱮᱱᱟᱜ ᱠᱟᱹᱡ ᱨᱮᱦᱚᱸ ᱱᱚᱞᱮᱡᱽ ᱫᱚ ᱵᱚᱱ ᱟᱨᱡᱟᱣ ᱫᱟᱲᱮᱭᱟᱜᱼᱟ᱾ ᱛᱮᱦᱮᱧ ᱱᱚᱜᱼᱚᱭ ᱱᱚᱣᱟ ᱚᱱᱛᱚᱨ ᱟᱲᱟᱝ ᱤᱭᱩᱴᱤᱭᱩᱵᱽ ᱪᱮᱱᱮᱞ ᱡᱟᱦᱟᱸᱭ ᱠᱚᱵᱚᱱ ᱧᱮᱞ ᱮᱫᱟ, ᱟᱯᱮ ᱥᱟᱱᱟᱢ ᱠᱚᱜᱮ ᱟᱞᱮ ᱯᱟᱦᱴᱟ ᱠᱷᱚᱱ ᱞᱮ ᱥᱟᱹᱜᱩᱱ ᱫᱟᱨᱟᱢᱮᱫ ᱯᱮᱭᱟ᱾ ᱠᱟᱹᱣᱰᱤ ᱟᱹᱨᱤ ᱫᱚ ᱠᱷᱟᱹᱞᱤ ᱢᱤᱫ ᱞᱮᱠᱷᱟ ᱨᱮᱱᱟᱜ ᱫᱚ ᱵᱟᱝ ᱠᱟᱱᱟ᱾ ᱥᱟᱫᱷᱟᱨᱚᱱ ᱢᱟᱹᱱᱢᱤᱭᱟᱜ ᱫᱤᱱᱟᱹᱢ ᱦᱤᱞᱳᱜ ᱡᱤᱭᱚᱱ ᱨᱮᱱᱟᱜ ᱟᱨ ᱥᱟᱶᱛᱟ ᱨᱮᱱᱟᱜ ᱵᱟᱥᱛᱚᱵᱚᱛᱟ ᱥᱟᱞᱟᱜ ᱜᱟᱛᱮ ᱜᱟᱯᱟᱛᱮ ᱟᱛᱮ ᱢᱮᱱᱟᱭᱟ᱾ ᱛᱮᱦᱮᱧ ᱱᱚᱣᱟ ᱵᱷᱤᱰᱤᱭᱳ ᱨᱮ ᱟᱞᱮ ᱞᱮ ᱜᱟᱞᱚᱪᱟ ᱪᱮᱫ ᱞᱮᱠᱟᱛᱮ ᱠᱟᱹᱣᱰᱤ ᱟᱹᱨᱤ ᱨᱮᱱᱟᱜ ᱥᱤᱫᱽᱫᱷᱟᱱᱛᱚ ᱟᱨ ᱯᱚᱞᱤᱥᱤ ᱪᱮᱫ ᱞᱮᱠᱟᱛᱮ ᱥᱚᱨᱟᱥᱚᱨᱤ ᱟᱵᱚᱣᱟᱜ ᱜᱷᱟᱨᱚᱸᱡᱽ, ᱚᱞ ᱯᱟᱲᱦᱟᱣ ᱟᱨ ᱠᱟᱹᱢᱤᱭᱟᱱ ᱡᱤᱭᱚᱱ ᱨᱮ ᱮ ᱠᱟᱹᱢᱤᱭᱮᱫᱟ᱾ ᱟᱞᱮᱭᱟᱜ ᱱᱚᱣᱟ ᱵᱷᱤᱰᱤᱭᱳ ᱢᱚᱱᱚᱡᱳᱜᱽ ᱛᱮ ᱧᱮᱞ ᱛᱟᱵᱚᱱ ᱢᱮ ᱟᱨ ᱟᱹᱦᱤ ᱵᱷᱟᱹᱵᱤ ᱠᱟᱛᱮ ᱦᱚᱸ ᱧᱮᱞ ᱛᱟᱵᱚᱱ ᱢᱮ, ᱪᱮᱫᱟᱜ ᱥᱮ ᱥᱚᱪᱮᱛᱚᱱ ᱢᱟᱹᱱᱢᱤᱭᱟᱜ ᱦᱤᱥᱟᱹᱵ ᱛᱮ ᱠᱟᱹᱣᱰᱤ ᱟᱹᱨᱤ ᱨᱮ ᱟᱵᱚᱣᱟᱜ ᱪᱮᱫ ᱩᱯᱨᱩᱢ ᱥᱮ ᱵᱷᱩᱢᱤᱠᱟ ᱦᱩᱭ ᱫᱟᱲᱮᱭᱟᱜᱼᱟ᱾ ᱟᱞᱮᱭᱟᱜ ᱜᱟᱞᱚᱪ ᱟᱠᱷᱲᱟ ᱟᱢᱮᱢ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱢᱮ, ᱥᱮᱭᱟᱨ ᱛᱟᱵᱚᱱ ᱢᱮ ᱟᱨ ᱟᱢᱟᱜ ᱫᱟᱢᱟᱱ ᱫᱤᱥ ᱦᱩᱫᱤᱥ ᱦᱚᱸ ᱟᱞᱮ ᱠᱚᱢᱮᱱᱴ ᱛᱟᱞᱟᱛᱮ ᱚᱞ ᱠᱟᱛᱮ ᱥᱚᱫᱚᱨ ᱟᱞᱮ ᱢᱮ᱾ ᱟᱨ ᱡᱩᱫᱤᱢ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱱᱚᱣᱟ ᱪᱮᱱᱮᱞ ᱨᱮ ᱟᱢ ᱦᱚᱸ ᱡᱚᱲᱟᱣ ᱛᱟᱦᱮᱱ ᱛᱟᱵᱚᱱ ᱢᱮ᱾ ᱱᱚᱣᱟ ᱟᱫᱷᱩᱱᱤᱠ ᱡᱩᱜᱽ ᱨᱮᱱ ᱢᱟᱹᱱᱢᱤ ᱦᱩᱭ ᱠᱟᱛᱮ ᱨᱮᱦᱚᱸ ᱨᱮᱸᱜᱮᱡ ᱡᱟᱞᱟ, ᱛᱮᱛᱟᱝ ᱡᱟᱞᱟ ᱟᱨ ᱠᱟᱹᱣᱰᱤ ᱡᱟᱞᱟ ᱨᱮᱵᱚᱱ ᱡᱟᱞᱟ ᱟᱠᱟᱱᱟ᱾ ᱚᱱᱟ ᱠᱚ ᱢᱩᱫᱽᱨᱮ ᱢᱟᱨᱟᱝ ᱡᱟᱞᱟ ᱫᱚ ᱦᱩᱭᱩᱜ ᱠᱟᱱᱟ ᱠᱟᱹᱣᱰᱤ ᱡᱟᱞᱟ᱾ ᱟᱵᱚ ᱵᱟᱵᱚᱱ ᱵᱟᱰᱟᱭᱟ ᱚᱠᱟ ᱞᱮᱠᱟᱛᱮ ᱚᱞᱯᱚ ᱫᱤᱱ ᱛᱮ ᱠᱟᱹᱣᱰᱤ ᱵᱟᱹᱲᱛᱤ ᱜᱟᱱᱚᱜᱼᱟ᱾ ᱟᱫᱚ ᱦᱚᱭᱛᱚ ᱢᱚᱱᱮᱭᱮᱫᱟ ᱪᱤᱴᱯᱷᱟᱱᱰ ᱞᱮᱠᱟᱱᱟᱜ ᱠᱟᱛᱷᱟ ᱞᱮ ᱢᱮᱱᱟ, ᱵᱟᱝ, ᱚᱱᱠᱟᱱᱟᱜ ᱠᱟᱛᱷᱟ ᱫᱚ ᱵᱟᱝᱞᱮ ᱢᱮᱱ ᱦᱚᱪᱚᱭᱮᱫᱟ᱾ ᱟᱵᱚ ᱫᱚ ᱛᱮᱦᱮᱧ ᱫᱚ ᱟᱹᱰᱤ ᱦᱚᱲ ᱵᱚᱱ ᱵᱟᱰᱟᱭᱟ ᱵᱮᱝᱠ ᱨᱮ ᱯᱷᱤᱠᱥᱰ ᱰᱤᱯᱚᱡᱤᱴ ᱠᱟᱛᱮ ᱴᱟᱠᱟ ᱵᱟᱹᱲᱛᱤ ᱜᱟᱱᱚᱜᱼᱟ, ᱢᱮᱱᱠᱷᱟᱱ ᱟᱹᱰᱤ ᱦᱚᱲ ᱜᱮ ᱵᱟᱵᱚᱱ ᱵᱟᱰᱟᱭᱟ ᱚᱱᱟ ᱯᱷᱤᱠᱥᱰ ᱰᱤᱯᱚᱡᱤᱴ ᱠᱷᱚᱱᱟᱜ ᱦᱚᱸ ᱚᱞᱯᱚ ᱫᱤᱱ ᱨᱮ ᱯᱷᱤᱠᱥᱰ ᱠᱟᱛᱮ ᱴᱟᱠᱟ ᱵᱟᱹᱲᱛᱤ ᱫᱚ ᱜᱟᱱᱚᱜᱼᱟ, ᱡᱟᱦᱟᱸ ᱫᱚᱠᱚ ᱢᱮᱛᱟᱜ ᱠᱟᱱᱟ ᱥᱚᱨᱴ ᱴᱟᱨᱢ ᱯᱷᱤᱠᱥᱰ ᱰᱤᱯᱚᱡᱤᱴ᱾ 7 ᱫᱤᱱ ᱠᱷᱚᱱ ᱮᱛᱚᱦᱚᱵ ᱜᱟᱱᱚᱜᱼᱟ, ᱢᱤᱫ ᱥᱮᱨᱢᱟ ᱢᱩᱫᱽᱨᱮ ᱚᱱᱟ ᱯᱷᱤᱠᱥᱰ ᱫᱚ ᱠᱩᱲᱟᱹᱜᱼᱟ᱾ ᱟᱫᱚ ᱟᱢᱟᱜ ᱞᱟᱹᱠᱛᱤᱭᱟᱱ ᱞᱮᱠᱟ ᱛᱤᱱ ᱫᱤᱱᱮᱢ ᱫᱚᱦᱚᱭᱟ, ᱚᱱᱟ ᱫᱚ ᱟᱢᱜᱮᱢ ᱜᱚᱴᱟᱭ ᱢᱮ᱾ ᱢᱚᱱᱮ ᱠᱟᱜ ᱢᱮ, ᱚᱞᱯᱚ ᱜᱟᱱ ᱴᱟᱠᱟ ᱟᱢᱟᱜ ᱵᱮᱝᱠ ᱨᱮ ᱱᱚᱨᱢᱟᱞ ᱮᱠᱟᱣᱩᱱᱴ ᱨᱮ ᱢᱮᱱᱟᱜᱼᱟ᱾ ᱟᱢᱟᱜ ᱠᱟᱹᱢᱤ ᱨᱮ ᱞᱟᱜᱟᱜᱼᱟ ᱠᱚᱭᱮᱠ ᱫᱤᱱ ᱛᱟᱭᱚᱢ, ᱦᱩᱭ ᱫᱟᱲᱮᱭᱟᱜᱼᱟ ᱢᱤᱫ ᱵᱟᱨ ᱪᱟᱸᱫᱚ ᱛᱟᱭᱚᱢ, ᱦᱩᱭ ᱫᱟᱲᱮᱭᱟᱜᱼᱟ ᱢᱤᱫ ᱥᱮᱨᱢᱟ ᱢᱩᱫᱽᱨᱮ᱾ ᱟᱫᱚ ᱡᱩᱫᱤ ᱢᱤᱫ ᱥᱮᱨᱢᱟ ᱢᱩᱫᱽᱨᱮ ᱟᱢᱟᱜ ᱚᱱᱟ ᱠᱟᱹᱢᱤ ᱨᱮ ᱚᱱᱟ ᱴᱟᱠᱟᱢ ᱞᱟᱜᱟᱣ ᱞᱟᱹᱜᱤᱫ, ᱛᱟᱦᱚᱞᱮ ᱟᱞᱮᱭᱟᱜ ᱵᱤᱪᱟᱹᱨ ᱛᱮᱫᱚ ᱟᱢ ᱫᱚ ᱚᱱᱟ ᱠᱟᱹᱢᱤ ᱢᱟᱲᱟᱝ ᱫᱷᱟᱹᱵᱤᱡ ᱥᱚᱨᱴ ᱴᱟᱨᱢ ᱯᱷᱤᱠᱥᱰ ᱰᱤᱯᱚᱡᱤᱴ ᱨᱮ ᱫᱚᱦᱚᱭ ᱢᱮ᱾ ᱪᱮᱫᱟᱜ ᱥᱮ ᱟᱵᱚ ᱥᱟᱱᱟᱢ ᱜᱮᱵᱚᱱ ᱵᱟᱲᱟᱭᱟ, ᱱᱚᱨᱢᱟᱞ ᱵᱮᱝᱠ ᱮᱠᱟᱣᱩᱱᱴ ᱨᱮ ᱡᱟᱦᱟᱸ ᱴᱟᱠᱟ ᱛᱟᱦᱮᱱᱟ, ᱚᱱᱟ ᱨᱮᱱᱟᱜ ᱥᱩᱫᱽ ᱫᱚ ᱟᱹᱰᱤ ᱜᱮ ᱠᱚᱢ ᱜᱮᱭᱟ᱾ ᱱᱤᱛᱚᱜᱟᱜ ᱫᱤᱱ ᱨᱮ ᱡᱩᱫᱤᱢ ᱢᱮᱱᱟ, ᱛᱟᱦᱚᱞᱮ ᱥᱟᱱᱟᱢ ᱜᱮᱵᱚᱱ ᱵᱟᱲᱟᱭᱟ ᱱᱚᱨᱢᱟᱞ ᱥᱩᱫᱽ ᱫᱚ 2 ᱴᱟᱠᱟ 70 ᱯᱚᱭᱥᱟ ᱠᱟᱱᱟ, ᱟᱨ ᱯᱷᱤᱠᱥᱰ ᱰᱤᱯᱚᱡᱤᱴ ᱨᱮᱱᱟᱜ ᱨᱮᱴ ᱫᱚ ᱚᱱᱟ ᱠᱷᱚᱱᱟᱜ ᱫᱚ ᱡᱟᱹᱥᱛᱤ ᱜᱮᱭᱟ᱾ ᱟᱫᱚ ᱚᱱᱟᱜᱮ ᱟᱵᱚ 7 ᱫᱤᱱ ᱠᱷᱚᱱ ᱢᱤᱫ ᱥᱮᱨᱢᱟ ᱢᱩᱫᱽᱨᱮ ᱟᱵᱚ ᱵᱚᱱ ᱧᱮᱞᱟ ᱵᱤᱵᱷᱤᱱᱱᱚ ᱫᱤᱱ ᱨᱮ ᱵᱤᱵᱷᱤᱱᱱᱚ ᱨᱚᱠᱚᱢ ᱥᱩᱫᱽ ᱢᱮᱱᱟᱜᱼᱟ᱾ ᱟᱫᱚ ᱟᱵᱚᱣᱟᱜ ᱞᱟᱹᱠᱛᱤ ᱧᱮᱞ ᱠᱟᱛᱮ ᱚᱱᱟ ᱵᱚᱱ ᱯᱷᱤᱠᱥᱰᱟ, ᱥᱮ ᱦᱤᱥᱟᱹᱵ ᱠᱟᱛᱮ ᱵᱚᱱ ᱧᱮᱞᱟ ᱚᱠᱟᱴᱟᱜ ᱨᱮ ᱟᱵᱚᱣᱟᱜ ᱡᱟᱹᱥᱛᱤ ᱯᱨᱚᱯᱷᱤᱴ ᱦᱩᱭᱩᱜ ᱠᱟᱱᱟ᱾ ᱟᱥᱚᱜ ᱟᱞᱮ, ᱟᱞᱮ ᱡᱟᱦᱟᱸ ᱞᱮ ᱢᱮᱱ ᱮᱫᱟ, ᱱᱚᱨᱢᱟᱞ ᱮᱠᱟᱣᱩᱱᱴ ᱠᱷᱚᱱᱟᱜ ᱥᱚᱨᱴ ᱴᱟᱨᱢ FD ᱥᱮ ᱯᱷᱤᱠᱥᱰ ᱰᱤᱯᱚᱡᱤᱴ ᱨᱮᱫᱚ ᱡᱟᱹᱥᱛᱤ ᱜᱮ ᱥᱩᱫᱽ ᱧᱟᱢᱚᱜᱼᱟ᱾ ᱚᱱᱟ ᱫᱚ ᱟᱢ ᱦᱚᱸ ᱦᱤᱥᱟᱹᱵ ᱠᱟᱛᱮᱢ ᱧᱮᱞ ᱫᱟᱲᱮᱭᱟᱜᱼᱟ᱾ ᱟᱫᱚ ᱛᱮᱦᱮᱧᱟᱜ ᱜᱟᱞᱚᱪ ᱟᱠᱷᱲᱟ ᱫᱚ ᱫᱚᱢᱮ ᱫᱚ ᱵᱟᱵᱚᱱ ᱢᱟᱨᱟᱝᱟ, ᱠᱷᱟᱴᱚ ᱢᱟᱪᱷᱟᱛᱮ ᱟᱨ ᱢᱤᱫ ᱫᱷᱟᱣ ᱯᱚᱭᱮᱱᱴ ᱴᱩ ᱯᱚᱭᱮᱱᱴ ᱵᱚᱱ ᱢᱮᱱ ᱞᱮᱜᱮ ᱥᱮᱵᱚᱱ ᱜᱟᱞᱚᱪ ᱞᱮᱜᱮ᱾ ᱵᱮᱝᱠ ᱟᱨ ᱯᱳᱥᱴ ᱚᱯᱷᱤᱥ ᱨᱮ ᱴᱟᱠᱟ ᱫᱚᱦᱚ ᱥᱮ FD ᱫᱚᱦᱚ ᱫᱚ ᱱᱤᱨᱟᱯᱚᱫ ᱜᱮᱭᱟ, ᱱᱚᱣᱟ ᱫᱚ ᱟᱵᱚ ᱥᱟᱱᱟᱢ ᱜᱮᱵᱚᱱ ᱵᱟᱲᱟᱭᱟ᱾ ᱡᱚᱢᱟ ᱚᱠᱛᱚ ᱯᱷᱤᱠᱥᱰ ᱰᱤᱯᱚᱡᱤᱴ ᱥᱚᱨᱴ ᱴᱟᱨᱢ ᱦᱩᱭᱩᱜ ᱟᱨ ᱞᱚᱝ ᱴᱟᱨᱢ ᱦᱩᱭᱩᱜ, ᱵᱮᱝᱠ ᱡᱟᱦᱟᱸ ᱥᱩᱫᱮ ᱠᱟᱛᱷᱟᱭᱟ, ᱚᱱᱟ ᱫᱚ ᱥᱮ ᱚᱱᱟ ᱢᱮᱪᱩᱨ ᱞᱮᱱᱠᱷᱟᱱ ᱚᱱᱟ ᱴᱟᱠᱟ ᱫᱚ ᱟᱢᱮ ᱮᱢᱟᱢᱟ᱾ ᱚᱱᱟ ᱛᱟᱞᱟᱨᱮᱢ ᱛᱩᱞᱟᱹᱣ ᱞᱮᱠᱷᱟᱱ, ᱦᱮᱸ, ᱠᱟᱹᱴᱤᱡ ᱥᱩᱫᱽ ᱨᱮᱱᱟᱜ ᱦᱮᱨᱯᱷᱮᱨ ᱦᱩᱭ ᱫᱟᱲᱮᱭᱟᱜᱼᱟ᱾ ᱠᱚᱢ ᱫᱤᱱ ᱞᱟᱹᱜᱤᱫ, ᱢᱮᱱᱫᱚ 7 ᱫᱤᱱ ᱠᱷᱚᱱ 1 ᱥᱮᱨᱢᱟ ᱢᱩᱫᱽᱨᱮ ᱟᱢ ᱯᱷᱤᱠᱥᱰ ᱰᱤᱯᱚᱡᱤᱴ ᱠᱟᱛᱮ ᱴᱟᱠᱟ ᱠᱤᱪᱷᱩᱢ ᱵᱟᱹᱲᱛᱤ ᱫᱟᱲᱮᱭᱟᱜᱼᱟ᱾ ᱞᱟᱹᱠᱛᱤ ᱯᱟᱲᱟᱣ ᱞᱮᱱᱠᱷᱟᱱ ᱞᱚᱝ ᱴᱟᱨᱢ ᱨᱮᱱᱟᱜ ᱯᱷᱤᱠᱥᱰ ᱰᱤᱯᱚᱡᱤᱴ ᱡᱮᱢᱚᱱ ᱨᱟᱹᱯᱩᱫ ᱜᱟᱱᱚᱜᱼᱟ, ᱥᱚᱨᱴ ᱴᱟᱨᱢ ᱨᱮᱱᱟᱜ ᱯᱷᱤᱠᱥᱰ ᱰᱤᱯᱚᱡᱤᱴ ᱦᱚᱸ ᱚᱱᱠᱟ ᱨᱟᱹᱯᱩᱫ ᱠᱟᱛᱮ ᱟᱢ ᱴᱟᱠᱟᱢ ᱦᱟᱛᱟᱣ ᱫᱟᱲᱮᱭᱟᱜᱼᱟ᱾ ᱮᱠᱟᱣᱩᱱᱴ ᱨᱮ ᱡᱟᱦᱟᱸ ᱥᱩᱫᱽ ᱧᱟᱢᱚᱜᱼᱟ, ᱯᱷᱤᱠᱥᱰ ᱰᱤᱯᱚᱡᱤᱴ ᱨᱮᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ, ᱚᱱᱟ ᱠᱷᱚᱱᱟᱜ ᱫᱚ ᱡᱟᱹᱥᱛᱤ ᱥᱩᱫᱽ ᱫᱚ ᱧᱟᱢᱚᱜ ᱜᱮᱭᱟ᱾ ᱟᱨ ᱨᱤᱠᱥ ᱵᱟᱹᱱᱩᱜᱼᱟ, ᱢᱮᱱᱫᱚ ᱥᱮᱭᱟᱨ ᱵᱟᱡᱟᱨ ᱞᱮᱠᱟ ᱥᱮ ᱢᱤᱭᱩᱪᱩᱣᱟᱞ ᱯᱷᱟᱱᱰ ᱞᱮᱠᱟ ᱴᱟᱠᱟ ᱫᱚ ᱵᱟᱝ ᱧᱩᱨᱦᱟᱹᱜᱼᱟ ᱟᱨ ᱵᱟᱝ ᱡᱟᱹᱥᱛᱤᱜᱼᱟ᱾ ᱛᱟᱦᱚᱞᱮ ᱠᱷᱟᱴᱚ ᱢᱟᱪᱷᱟᱛᱮ ᱟᱞᱮᱭᱟᱜ ᱛᱮᱦᱮᱧᱟᱜ ᱱᱚᱣᱟ ᱠᱟᱹᱣᱰᱤ ᱟᱹᱨᱤ ᱨᱮᱱᱟᱜ ᱦᱩᱰᱤᱧ ᱢᱟᱪᱷᱟ ᱜᱟᱞᱚᱪ ᱟᱠᱷᱲᱟ, ᱟᱥᱟᱜ ᱟᱞᱮ ᱟᱞᱮᱭᱟᱜ ᱠᱟᱛᱷᱟ ᱠᱚ ᱟᱯᱮ ᱯᱮ ᱵᱩᱡᱷᱟᱹᱣ ᱫᱟᱲᱮᱭᱟᱫᱟ᱾ ᱟᱯᱮᱭᱟᱜ ᱯᱚᱭᱥᱟ ᱱᱟᱭᱛᱮ ᱱᱟᱯᱟᱭ ᱛᱮ ᱵᱮᱵᱚᱦᱟᱨ ᱫᱟᱲᱮᱭᱟᱜ ᱢᱟᱯᱮ᱾ ᱟᱨ ᱚᱞᱯᱚ ᱫᱤᱱ ᱨᱮ ᱠᱤᱪᱷᱩ ᱜᱟᱱ ᱨᱮᱦᱚᱸ ᱴᱟᱠᱟ ᱟᱵᱚ ᱡᱟᱹᱥᱛᱤ ᱵᱚᱱ ᱯᱨᱚᱯᱷᱤᱴ ᱫᱟᱲᱮᱭᱟᱜᱼᱟ, ᱱᱚᱣᱟ ᱟᱥᱟ ᱟᱨ ᱠᱩᱠᱢᱩ ᱧᱮᱞ ᱠᱟᱛᱮ ᱜᱮ ᱛᱮᱦᱮᱧᱟᱜ ᱜᱟᱞᱚᱪ ᱟᱠᱷᱲᱟ ᱫᱚ ᱱᱚᱰᱮ ᱜᱮᱞᱮ ᱢᱩᱪᱟᱹᱫ ᱮᱫᱟ᱾ ᱫᱷᱳᱨᱡᱚ ᱠᱟᱛᱮ, ᱥᱚᱢᱚᱭ ᱮᱢ ᱠᱟᱛᱮ ᱧᱮᱞ ᱠᱷᱟᱹᱛᱤᱨ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱠᱟᱹᱣᱰᱤ ᱟᱹᱨᱤᱢ ᱵᱩᱡᱷᱟᱹᱣ ᱞᱮᱠᱷᱟᱱ ᱥᱤᱫᱽᱫᱷᱟᱱᱛᱚ ᱦᱟᱛᱟᱣ ᱥᱚᱦᱚᱡᱚᱜᱼᱟ᱾ ᱚᱱᱟᱛᱮ ᱠᱟᱹᱣᱰᱤ ᱟᱹᱨᱤ ᱥᱮᱬᱟᱭ ᱢᱮ ᱟᱨ ᱞᱟᱦᱟᱜ ᱢᱮ᱾ ᱥᱟᱶᱛᱮ ᱟᱢᱟᱜ ᱫᱟᱢᱟᱱ ᱠᱟᱛᱷᱟ ᱠᱚᱦᱚᱸ ᱟᱞᱮ ᱠᱚᱢᱮᱱᱴ ᱛᱟᱞᱟᱛᱮ ᱵᱟᱲᱟᱭ ᱦᱚᱪᱚ ᱞᱮᱢ᱾ ᱱᱚᱣᱟ ᱵᱷᱤᱰᱤᱭᱳ ᱡᱩᱫᱤ ᱟᱢᱟᱜ ᱢᱚᱱᱮᱨᱮ ᱱᱟᱥᱮᱱᱟᱜ ᱦᱚᱸ ᱠᱟᱹᱣᱰᱤ ᱟᱹᱨᱤ ᱵᱤᱥᱚᱭ ᱛᱮ ᱥᱤᱠᱷᱱᱟᱹᱛ ᱮᱢ ᱧᱟᱢᱟ, ᱛᱟᱦᱚᱞᱮ ᱟᱞᱮᱭᱟᱜ ᱱᱚᱣᱟ ᱠᱟᱹᱣᱰᱤ ᱟᱹᱨᱤ ᱟᱢ ᱞᱟᱭᱤᱠ ᱟᱜ ᱢᱮ, ᱠᱚᱢᱮᱱᱴ ᱛᱟᱵᱚᱱ ᱢᱮ ᱟᱨ ᱥᱮᱭᱟᱨ ᱛᱟᱵᱚᱱ ᱢᱮ᱾ ᱥᱟᱶᱛᱮ ᱱᱟᱣᱟ ᱜᱮ ᱠᱷᱟᱱᱮᱢ ᱥᱟᱵᱥᱠᱨᱟᱭᱤᱵ ᱠᱟᱛᱮ ᱟᱞᱮ ᱥᱟᱶ ᱡᱚᱲᱟᱣ ᱛᱟᱦᱮᱱ ᱢᱮ᱾ ᱥᱟᱱᱟᱢ ᱠᱚ ᱫᱚᱦᱲᱟ ᱛᱮ ᱟᱨ ᱢᱤᱫ ᱫᱷᱟᱣ ᱡᱚᱦᱟᱨ ᱪᱟᱞ ᱠᱟᱛᱮ ᱛᱮᱦᱮᱧᱟᱜ ᱜᱟᱞᱚᱪ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾